ᱟᱨ ᱦᱩᱭᱱᱟ᱾ ᱛᱚᱵᱮ ᱠᱷᱟᱱ ᱱᱤᱛᱚᱜ ᱤᱧ ᱱᱚᱣᱟ ᱯᱩᱲᱤ ᱠᱚᱧ ᱵᱮᱱᱟᱣ ᱞᱮᱜᱮ ᱟᱨ ᱚᱱᱟ ᱥᱟᱶ ᱥᱟᱶᱛᱮ ᱤᱧ ᱵᱷᱤᱰᱤᱭᱳ ᱠᱚᱧ ᱟᱯᱞᱳᱰ ᱞᱮᱜᱮ᱾ ᱟᱨ ᱱᱩᱭ ᱛᱟᱨᱮ ᱧᱮᱞᱮ ᱠᱟᱱᱟ ᱯᱮ ᱪᱮᱫ ᱞᱮᱠᱟ ᱱᱩᱭ, ᱱᱩᱭ ᱛᱟᱨᱮ ᱱᱩᱭ ᱪᱮᱫ ᱞᱮᱠᱟ ᱛᱟᱲᱟᱢᱮᱫ ᱱᱩᱭ᱾ ᱟᱨ ᱱᱩᱭ ᱛᱤ ᱛᱮ ᱵᱟᱹᱧ ᱥᱟᱵᱮ ᱱᱩᱭ ᱛᱟᱨᱮ ᱱᱩᱭ᱾ ᱟᱨ ᱧᱮᱞᱮ ᱯᱮ ᱪᱤᱠᱟᱹᱭ ᱠᱟᱱᱟ ᱱᱩᱭ, ᱱᱩᱭ᱾ ᱱᱩᱭ ᱠᱟᱰᱮᱡ ᱛᱮ ᱤᱭᱟᱹᱭ ᱠᱟᱱ ᱠᱷᱟᱱ ᱫᱚ ᱵᱟᱝ ᱛᱟᱲᱟᱢᱮᱫᱼᱟ ᱱᱩᱭ᱾ ᱧᱮᱞᱮ ᱯᱮ ᱱᱩᱭ, ᱱᱩᱭ᱾ ᱦᱮᱸ᱾ ᱟᱨ ᱱᱩᱭ ᱛᱟᱨᱮ ᱤᱧ ᱥᱮᱛᱟᱜ ᱥᱮᱛᱟᱜ ᱨᱮ ᱪᱤᱞᱤ ᱧᱟᱢ ᱟᱠᱟᱫ ᱫᱤᱭᱟᱹ, ᱧᱮᱧᱮᱞ ᱟᱯᱮ᱾ ᱤᱧ ᱱᱚᱰᱮ ᱛᱟᱦᱮᱸ ᱮᱠᱥᱟᱨᱥᱟᱭᱤᱡᱽ ᱤᱧ ᱦᱮᱸᱥᱮ ᱱᱚᱛᱮ ᱞᱟᱛᱟᱨ ᱥᱮᱫ ᱨᱮ᱾ ᱛᱚ ᱱᱤᱛᱚᱜ ᱤᱧ ᱧᱟᱢ ᱠᱮᱫᱟ ᱱᱩᱭ ᱪᱤᱞᱤ ᱠᱟᱱᱟᱭ᱾ ᱵᱤᱧ ᱞᱮᱠᱟ ᱧᱮᱞᱚᱜ ᱠᱟᱱᱟ ᱱᱩᱭ, ᱧᱮᱞᱮ ᱯᱮ᱾ ᱱᱩᱭ ᱛᱟᱨᱮ ᱮᱠᱫᱚᱢ᱾ ᱟᱨ ᱱᱚᱛᱮ ᱠᱷᱚᱱ ᱧᱮᱞᱮ ᱯᱮ ᱱᱩᱭ᱾ ᱱᱩᱭ ᱪᱤᱞᱤ ᱠᱚ ᱢᱮᱛᱟᱭᱟ? ᱠᱚᱢᱮᱱᱴ ᱠᱟᱛᱮ ᱞᱟᱹᱭ ᱯᱮ ᱱᱩᱭ ᱪᱤᱞᱤ ᱠᱟᱱᱟᱭ? ᱪᱤᱞᱤ ᱠᱟᱱᱟᱭ, ᱴᱷᱤᱠᱟᱹᱭ ᱠᱟᱱᱟ ᱯᱮ? ᱟᱨ ᱩᱱᱤ ᱟᱡ ᱥᱩᱨ ᱨᱮ ᱯᱟᱞᱮ ᱢᱩᱡ ᱦᱚᱸ ᱢᱮᱱᱟᱭ ᱜᱮ ᱱᱩᱭ᱾ ᱟᱨ ᱢᱚᱪᱟ ᱛᱟᱭ ᱧᱮᱞᱮ ᱯᱮ ᱪᱮᱫ ᱞᱮᱠᱟ ᱧᱮᱞᱚᱜ ᱠᱟᱱᱟ ᱱᱩᱭ᱾ ᱱᱩᱭ ᱛᱤᱱᱟᱹᱜ ᱥᱮᱬᱟ ᱜᱮ᱾ ᱟᱜᱟᱨ ᱱᱩᱭ ᱞᱟᱴᱷᱟ ᱟᱠᱟᱫ ᱢᱮ ᱠᱷᱟᱱ ᱫᱚ ᱡᱚᱢ ᱪᱟᱵᱟ ᱢᱮᱭᱟᱭ ᱦᱮᱸ ᱥᱮ᱾ ᱢᱚᱪᱟ ᱛᱟᱭ ᱛᱤᱱᱟᱹᱜ ᱥᱮᱬᱟ ᱧᱮᱞᱚᱜ ᱠᱟᱱᱟ, ᱧᱮᱞ ᱯᱮ ᱱᱩᱭ᱾ ᱦᱮᱸ᱾ ᱱᱩᱠᱩ ᱫᱚᱠᱚ ᱢᱮᱛᱟ ᱠᱚᱣᱟ ᱡᱚᱸᱠ, ᱟᱨ ᱱᱩᱠᱩ ᱫᱚ ᱫᱟᱜ ᱠᱚᱨᱮ ᱠᱚ ᱛᱟᱦᱮᱱᱟ, ᱞᱮᱠᱤᱱ ᱱᱚᱰᱮ ᱨᱚᱦᱚᱲ ᱨᱮ ᱪᱤᱠᱟᱹᱭᱮᱫᱼᱟ ᱱᱩᱭ ᱫᱚ, ᱦᱮᱸ? ᱨᱚᱦᱚᱲ ᱨᱮᱫᱚ ᱪᱮᱫ ᱞᱮᱠᱟᱱ ᱦᱮᱡ ᱟᱠᱟᱱᱟᱢ? ᱨᱚᱦᱚᱲ ᱨᱮ ᱪᱮᱫ ᱞᱮᱠᱟᱱ ᱦᱮᱡ ᱟᱠᱟᱱᱟᱢ ᱢᱟᱥᱮ? ᱪᱮᱫ ᱞᱮᱠᱟ, ᱛᱤᱱᱟᱹᱜ ᱡᱤᱞᱤᱧᱚᱜ ᱠᱟᱱᱟᱭ? ᱟᱨ ᱱᱩᱠᱩ ᱫᱚᱠᱚ ᱢᱮᱛᱟ ᱠᱚᱣᱟ ᱡᱚᱸᱠ ᱠᱟᱱᱟᱭ, ᱟᱨ ᱤᱧ ᱫᱚ ᱯᱟᱞᱮ ᱥᱩᱱᱩᱢ ᱵᱤᱧ ᱠᱟᱱᱟᱭ, ᱞᱮᱠᱤᱱ ᱥᱩᱱᱩᱢ ᱵᱤᱧ ᱦᱚᱸ ᱱᱚᱝᱠᱟ ᱜᱮᱠᱚ ᱮᱥᱮᱞ ᱜᱮᱭᱟ, ᱟᱫᱚ ᱠᱤᱱᱛᱩ ᱩᱱᱠᱩ ᱫᱚᱠᱚ ᱦᱮᱸᱫᱮ ᱧᱚᱜ ᱜᱮᱭᱟ᱾ ᱟᱨ ᱱᱩᱭ ᱫᱚ ᱪᱮᱫ ᱞᱮᱠᱟ ᱵᱨᱟᱣᱩᱱ ᱠᱟᱞᱟᱨ ᱴᱟᱭᱤᱯ ᱜᱮᱭᱟ ᱱᱩᱭ ᱛᱟᱨᱮ᱾ ᱟᱨ ᱪᱮᱫ ᱞᱮᱠᱟ ᱛᱟᱲᱟᱢ ᱠᱟᱜ, ᱛᱤᱱᱟᱹᱜ ᱦᱚᱨᱚᱵᱚᱨᱚ ᱛᱟᱲᱟᱢ ᱤᱫᱤᱭᱟ ᱧᱮᱞ ᱯᱮ᱾ ᱥᱮᱴᱮᱨ ᱜᱮ ᱵᱟᱹᱧ ᱫᱟᱲᱮᱭᱟᱜ ᱠᱟᱹᱱᱟᱹᱧ᱾ ᱱᱩᱭ ᱛᱟᱨᱮ ᱢᱟᱲᱟᱝ ᱥᱮᱫ ᱠᱷᱚᱱ ᱧᱮᱞ ᱯᱮ᱾ ᱧᱮᱞ ᱯᱮ, ᱧᱮᱞ ᱯᱮ ᱱᱩᱭ᱾ ᱪᱮᱫ ᱞᱮᱠᱟ ᱛᱟᱲᱟᱢ ᱟᱠᱟᱫ ᱱᱩᱭ᱾ ᱢᱚᱪᱟ ᱛᱟᱭ ᱪᱮᱫ ᱞᱮᱠᱟ ᱯᱩᱨᱟᱹ ᱤᱭᱟᱹ ᱞᱮᱠᱟ, ᱚᱱᱟ ᱪᱮᱫ ᱠᱚ ᱢᱮᱱᱟ, ᱵᱮᱞᱪᱟ ᱞᱮᱠᱟ ᱢᱚᱪᱟ ᱛᱟᱭ᱾ ᱥᱮ? ᱢᱚᱪᱟ ᱛᱟᱭ ᱧᱮᱞ ᱯᱮ, ᱵᱮᱞᱪᱟ ᱞᱮᱠᱟ᱾ ᱟᱨ ᱱᱩᱠᱩ ᱫᱚ ᱞᱟᱴᱷᱟ ᱟᱠᱟᱫ ᱢᱮᱠᱷᱟᱱ ᱠᱷᱚᱱ ᱫᱚ ᱟᱹᱰᱤ ᱢᱩᱥᱠᱤᱞ ᱛᱮ ᱚᱰᱚᱠᱚᱜᱼᱟ ᱱᱩᱭ ᱫᱚ᱾ ᱱᱚᱜᱼᱚᱭ ᱛᱤᱱᱟᱹᱜ ᱡᱤᱞᱤᱧ ᱜᱮᱭᱟᱭ᱾ ᱳ, ᱪᱟᱞᱟᱣᱮᱱᱟ ᱱᱤᱛᱚᱜ ᱟᱹᱰᱤ ᱥᱟᱺᱜᱤᱧ ᱫᱷᱟᱨᱟ᱾ ᱟᱫᱚ ᱛᱮᱦᱮᱧ ᱫᱚ ᱵᱟᱹᱧ ᱜᱚᱡᱮᱭᱟ, ᱦᱟᱱᱛᱮᱧ ᱤᱫᱤ ᱠᱟᱭᱟ᱾ ᱟᱨ ᱛᱮᱦᱮᱧ ᱫᱚ ᱚᱛ ᱨᱮ ᱤᱭᱟᱹ ᱠᱟᱛᱮ ᱯᱤᱴᱷᱟᱹ ᱠᱚ ᱨᱤᱫ ᱦᱩᱭᱩᱜ ᱠᱟᱱᱟ, ᱦᱮᱸ ᱥᱮ᱾ ᱟᱨ ᱦᱩᱭᱱᱟ, ᱨᱩᱴᱤ ᱵᱮᱱᱟᱣ ᱛᱤᱧ ᱫᱚ ᱦᱩᱭᱱᱟ ᱱᱤᱛᱚᱜ, ᱦᱮᱸ ᱥᱮ᱾ ᱟᱨ ᱛᱮᱦᱮᱧ ᱫᱚ ᱯᱩᱲᱤ ᱛᱮᱭᱟᱨ ᱦᱩᱭᱩᱜ ᱠᱟᱱᱟ, ᱛᱚ ᱯᱩᱲᱤ ᱞᱟᱹᱜᱤᱫ ᱱᱚᱜᱼᱚᱭ ᱱᱟ ᱦᱮᱞᱛᱷ ᱜᱟᱨᱞ ᱚᱭᱮᱞ ᱜᱤᱧ ᱮᱢᱮᱜᱼᱟ ᱱᱚᱣᱟ, ᱦᱮᱸ ᱥᱮ᱾ ᱱᱚᱣᱟ ᱫᱚ RCM ᱨᱮ ᱚᱭᱮᱞ ᱠᱟᱱᱟ, ᱞᱮᱠᱤᱱ ᱵᱮᱥ ᱟᱹᱰᱤ ᱦᱚᱲᱢᱚ ᱞᱟᱹᱜᱤᱫ ᱱᱚᱣᱟ ᱥᱩᱱᱩᱢ ᱫᱚ᱾ ᱛᱚ ᱟᱨ ᱨᱩᱴᱤ ᱦᱚᱸᱧ ᱵᱮᱱᱟᱣ ᱠᱮᱜᱼᱟ, ᱨᱩᱴᱤ ᱫᱚ ᱠᱚᱢᱯᱞᱤᱴ ᱦᱩᱭᱱᱟ᱾ ᱛᱚ ᱡᱟᱦᱟᱸᱭ ᱨᱩᱴᱤ ᱡᱚᱢ ᱥᱟᱱᱟ ᱨᱩᱴᱤ ᱡᱚᱢᱟ, ᱟᱨ ᱡᱟᱦᱟᱸᱭ ᱯᱩᱲᱤ ᱡᱚᱢ ᱥᱟᱱᱟ ᱯᱩᱲᱤ ᱡᱚᱢᱟ᱾ ᱛᱚᱵᱮ ᱱᱤᱛᱚᱜ ᱯᱩᱲᱤ ᱠᱚᱧ ᱵᱮᱞ ᱞᱮᱜᱮ, ᱱᱤᱛᱚᱜ ᱥᱩᱱᱩᱢ ᱛᱤᱧ ᱞᱚᱞᱚ ᱦᱟᱛᱟᱲᱚᱜ ᱠᱟᱱᱟ ᱥᱮ᱾ ᱟᱨ ᱴᱷᱤᱠ ᱜᱮᱭᱟ, ᱛᱚᱵᱮ ᱱᱤᱛᱚᱜ ᱯᱩᱲᱤᱧ ᱛᱮᱭᱟᱨ ᱞᱮᱜᱮ᱾ ᱟᱨ ᱱᱚᱜᱼᱚᱭ ᱛᱟᱨᱮ ᱱᱚᱜᱼᱚᱭ ᱱᱟ ᱯᱩᱲᱤ ᱞᱟᱹᱜᱤᱫ ᱤᱭᱟᱹ ᱱᱚᱜᱼᱚᱭ ᱜᱩᱞᱤ ᱟᱠᱟᱫ ᱟᱹᱧ ᱥᱮ, ᱟᱨ ᱱᱤᱛᱚᱜ ᱥᱩᱱᱩᱢ ᱦᱚᱸᱛᱤᱧ ᱞᱚᱞᱚᱭᱮᱱ ᱜᱮᱭᱟ᱾ ᱱᱚᱜᱼᱚᱭ ᱛᱟᱨᱮ ᱧᱮᱞ ᱯᱮ, ᱱᱚᱜᱼᱚᱭ ᱥᱩᱱᱩᱢ ᱦᱚᱸᱛᱤᱧ ᱞᱚᱞᱚᱭᱮᱱᱟ᱾ ᱛᱚᱵᱮ ᱠᱷᱟᱱ ᱱᱤᱛᱚᱜ ᱨᱤᱫ ᱞᱮᱜᱮ᱾ ᱟᱨ ᱱᱤᱛᱚᱜ ᱴᱟᱭᱤᱢ ᱦᱚᱸᱛᱤᱧ ᱦᱩᱭᱱᱟ ᱵᱷᱤᱰᱤᱭᱳ ᱠᱚ ᱟᱯᱞᱳᱰ ᱨᱮᱱᱟᱜ, ᱦᱮᱸ ᱥᱮ᱾ ᱛᱚ ᱱᱤᱛᱚᱜ ᱱᱚᱣᱟ ᱨᱮᱱᱟᱜ ᱫᱚ ᱵᱞᱚᱜ ᱫᱚ ᱵᱟᱹᱧ ᱠᱚᱨᱟᱣ ᱫᱟᱲᱮᱭᱟᱜᱼᱟ᱾ ᱱᱮᱠᱥᱴ ᱵᱟᱨ ᱡᱟᱵ ᱟᱞᱟᱜᱽ ᱛᱮ ᱱᱚᱣᱟ ᱤᱭᱟᱹ ᱠᱩᱠᱤᱝ ᱣᱟᱞᱟ ᱤᱭᱟᱹ ᱠᱚᱧ ᱠᱚᱨᱟᱣᱟ, ᱛᱚ ᱩᱱ ᱡᱚᱠᱷᱚᱱ ᱱᱚᱣᱟ ᱨᱮᱱᱟᱜ ᱤᱭᱟᱹᱧ ᱤᱭᱟᱹ ᱫᱟᱲᱮᱭᱟᱜᱼᱟ᱾ ᱟᱨ ᱱᱚᱜᱼᱚᱭ ᱛᱚ ᱩᱱᱟᱹᱜ ᱵᱮᱥ ᱴᱷᱤᱠ ᱫᱚ ᱜᱳᱞ ᱜᱳᱞ ᱫᱚ ᱵᱟᱹᱧ ᱨᱤᱫ ᱟᱠᱟᱫᱼᱟ, ᱦᱮᱸ ᱥᱮ᱾ ᱛᱚ ᱱᱤᱛᱚᱜ ᱤᱧ ᱠᱷᱟᱸᱡᱚ ᱞᱮᱜᱮ ᱱᱚᱣᱟ᱾ ᱥᱮᱬᱟ ᱥᱮᱬᱟᱧ ᱤᱭᱟᱹ ᱠᱮᱜᱼᱟ, ᱱᱚᱜᱼᱚᱭ ᱛᱚ ᱤᱭᱟᱹ ᱛᱤᱧ ᱵᱟᱭ ᱥᱟᱵ ᱠᱟᱱᱟ᱾ ᱟᱨ ᱦᱩᱭᱱᱟ᱾ ᱛᱚᱵᱮ ᱠᱷᱟᱱ ᱱᱤᱛᱚᱜ ᱤᱧ ᱱᱚᱣᱟ ᱯᱩᱲᱤ ᱠᱚᱧ ᱵᱮᱱᱟᱣ ᱞᱮᱜᱮ ᱟᱨ ᱚᱱᱟ ᱥᱟᱶ ᱥᱟᱶᱛᱮ ᱤᱧ ᱵᱷᱤᱰᱤᱭᱳ ᱠᱚᱧ ᱟᱯᱞᱳᱰ ᱞᱮᱜᱮ᱾ ᱟᱨ ᱛᱮᱦᱮᱧ ᱫᱚ ᱯᱩᱲᱤ ᱱᱤᱛᱚᱜ ᱡᱚᱢ ᱦᱩᱭᱩᱜᱼᱟ᱾ ᱟᱨ ᱱᱚᱜᱼᱚᱭ ᱞᱟᱹᱵᱤᱫ ᱫᱚ ᱞᱟᱹᱵᱤᱫ ᱟᱠᱟᱱᱟ, ᱩᱱᱟᱹᱜ ᱵᱮᱥ ᱴᱷᱤᱠ ᱵᱟᱭ ᱞᱟᱹᱵᱤᱫ ᱟᱠᱟᱱᱟ ᱥᱮ᱾ ᱟᱨ ᱛᱤᱱᱟᱹᱜ ᱴᱷᱩ ᱯᱩᱲᱤᱧ ᱡᱚᱢᱟ? ᱫᱚ ᱴᱷᱩ, ᱛᱤᱱ ᱴᱷᱩ, ᱪᱟᱨ ᱴᱷᱩ ᱯᱩᱲᱤᱧ ᱡᱚᱢᱟ ᱥᱮ᱾ ᱮᱱᱠᱟ ᱞᱟᱹᱵᱤᱫ ᱛᱟᱦᱮᱸ ᱨᱮ ᱥᱮ ᱟᱹᱰᱤ ᱪᱮᱦᱨᱟ᱾ ᱡᱚᱛᱚ ᱫᱚ ᱩᱱᱟᱹᱜ ᱵᱮᱥ ᱴᱷᱤᱠ ᱫᱚ ᱵᱟᱭ ᱱᱚᱨᱚᱢ ᱟᱠᱟᱱᱟ, ᱚᱱᱠᱟ ᱠᱮᱴᱮᱡ ᱜᱮ᱾ ᱛᱚ ᱪᱟᱨ ᱴᱷᱩ ᱧᱮᱞ ᱦᱩᱭᱩᱜᱼᱟ᱾ ᱟᱨ ᱱᱚᱣᱟ ᱫᱚ ᱤᱧ ᱟᱭᱳ ᱦᱟᱸᱜ ᱡᱚᱢᱟ᱾ ᱟᱨ ᱥᱚᱵᱽᱡᱤ ᱨᱮ ᱩᱛᱩ ᱟᱠᱟᱫ ᱟᱹᱧ ᱱᱚᱜᱼᱚᱭ ᱵᱟᱸᱫᱷᱟ ᱠᱚᱯᱤ, ᱵᱟᱸᱫᱷᱟ ᱠᱚᱯᱤ ᱩᱛᱩ ᱟᱠᱟᱫ᱾ ᱟᱹᱞᱩ ᱥᱟᱞᱟᱜ ᱟᱹᱰᱤ ᱪᱮᱦᱨᱟ ᱡᱩᱛᱩᱜᱼᱟ ᱛᱚ᱾ ᱛᱚᱵᱮ ᱤᱧ ᱱᱤᱛᱚᱜ ᱯᱩᱨᱤᱧ ᱡᱚᱢ ᱞᱮᱜᱮ᱾ ᱟᱨ ᱤᱧ ᱛᱮᱦᱮᱧ ᱫᱚ ᱵᱚᱦᱚᱜ ᱤᱧ ᱥᱟᱯᱷᱟ ᱟᱠᱟᱫ ᱱᱚᱜᱼᱚᱭ ᱛᱟᱹᱨᱤᱡ᱾ ᱟᱨ ᱤᱧᱟᱹᱜ ᱩᱵ ᱫᱚ ᱥᱤᱞᱠᱤ ᱜᱮᱭᱟ, ᱵᱟᱴ ᱞᱮᱠᱤᱱ ᱱᱤᱛᱚᱜ ᱫᱚ ᱩᱵ ᱛᱤᱧ ᱫᱚᱢᱮ ᱡᱷᱟᱲᱟᱜ ᱠᱟᱱᱟ᱾ ᱱᱚᱜᱼᱚᱭ ᱪᱮᱫ ᱱᱟᱜ ᱠᱷᱟᱴᱚ ᱪᱟᱵᱟᱭᱮᱱᱟ ᱧᱩᱛ ᱧᱩᱛ ᱛᱮ, ᱦᱮᱸ ᱥᱮ᱾ ᱟᱨ ᱱᱤᱛᱚᱜ ᱛᱟᱨᱟᱥᱤᱧ ᱦᱩᱭᱩᱜ ᱠᱟᱱᱟ, ᱛᱚ ᱩᱭᱦᱟᱹᱨ ᱠᱮᱫ ᱟᱹᱧ ᱠᱤ ᱱᱤᱛᱚᱜ ᱛᱟᱨᱟᱥᱤᱧ ᱨᱮ ᱠᱤᱪᱷᱩ ᱵᱞᱚᱜ ᱠᱚᱨᱟᱣ ᱨᱮᱱᱟᱜ, ᱦᱮᱸ ᱥᱮ᱾ ᱟᱨ ᱟᱞᱮ ᱥᱮᱫ ᱫᱚ ᱱᱮᱜᱼᱮ ᱱᱤᱝᱠᱟᱹ ᱥᱚᱦᱨᱟᱭ ᱨᱮᱱᱟᱜ ᱛᱮᱭᱟᱨᱤ ᱠᱚ ᱦᱩᱭᱩᱜ ᱠᱟᱱᱟ᱾ ᱟᱨ ᱟᱯᱮ ᱥᱮᱫ ᱠᱚ ᱪᱮᱫ ᱞᱮᱠᱟ ᱦᱩᱭᱩᱜ ᱠᱟᱱᱟ, ᱠᱟᱹᱴᱤᱡ ᱠᱚᱢᱮᱱᱴ ᱠᱟᱛᱮ ᱛᱟᱵᱚ ᱯᱮ ᱞᱟᱹᱭᱟ, ᱦᱮᱸ ᱥᱮ᱾ ᱟᱨ ᱱᱚᱛᱮ ᱫᱚ ᱵᱟᱡᱟᱨ ᱫᱤᱥᱚᱢ, ᱵᱟᱡᱟᱨ ᱥᱮᱫ ᱫᱚ ᱪᱮᱫ ᱤᱧ ᱢᱮᱱᱟ, ᱦᱮᱸ ᱥᱮ, ᱥᱚᱦᱨᱟᱭ ᱞᱮᱠᱟ ᱦᱚᱸ ᱵᱟᱝ ᱴᱷᱤᱠᱟᱹᱜᱼᱟ᱾ ᱪᱤᱠᱟᱹᱛᱮ ᱥᱚᱦᱨᱟᱭ ᱟᱨ ᱫᱤᱯᱟᱞᱤ ᱱᱚᱛᱮ ᱫᱚ ᱢᱤᱫ ᱫᱷᱟᱣ ᱛᱮ ᱦᱩᱭᱩᱜᱼᱟ ᱥᱮ, ᱚᱱᱟ ᱞᱟᱹᱜᱤᱫ, ᱦᱮᱸ ᱥᱮ᱾ ᱟᱨ ᱴᱷᱤᱠᱟᱹ ᱵᱟᱝ ᱴᱷᱤᱠᱟᱹ, ᱚᱠᱟ ᱦᱤᱞᱳᱜ ᱫᱟᱠᱟᱭᱮᱫᱼᱟ ᱠᱚ, ᱚᱠᱟ ᱦᱤᱞᱳᱜ ᱟᱲᱟᱜᱮᱫᱼᱟ ᱠᱚ, ᱴᱷᱤᱠᱟᱹ ᱜᱮ ᱵᱟᱝ ᱴᱷᱤᱠᱟᱹᱜᱼᱟ, ᱦᱮᱸ ᱥᱮ᱾ ᱟᱨ ᱪᱮᱫ ᱞᱮᱠᱟ ᱱᱚᱛᱮ ᱫᱚ ᱚᱱᱠᱟ ᱢᱚᱡᱟ ᱵᱟᱭ ᱵᱩᱡᱷᱟᱹᱜᱼᱟ, ᱡᱟᱦᱟᱸ ᱞᱮᱠᱟ ᱟᱹᱛᱩ ᱫᱤᱥᱚᱢ ᱥᱮᱫ ᱨᱟᱹᱥᱠᱟᱹ ᱵᱩᱡᱷᱟᱹᱜᱼᱟ, ᱦᱮᱸ ᱥᱮ᱾ ᱛᱚ ᱟᱨ ᱟᱞᱮ ᱪᱮᱫ ᱠᱚ ᱞᱟᱹᱭᱟ, ᱟᱞᱮ ᱫᱤᱥᱚᱢ ᱥᱮᱫ ᱫᱚ ᱱᱤᱛᱚᱜ ᱫᱚ ᱵᱟᱠᱚ ᱥᱚᱦᱨᱟᱭᱚᱜᱼᱟ, ᱦᱮᱸ ᱥᱮ᱾ ᱢᱚᱛᱞᱚᱵ ᱠᱤ ᱵᱟᱞᱮ ᱥᱚᱦᱨᱟᱭᱚᱜᱼᱟ ᱱᱤᱛᱚᱜ ᱨᱮᱫᱚ, ᱦᱮᱸ ᱥᱮ᱾ ᱪᱤᱠᱟᱹᱛᱮ ᱚᱱᱛᱮ ᱫᱚ ᱤᱭᱟᱹ ᱦᱤᱞᱳᱜ ᱠᱚ, ᱚᱱᱛᱮ ᱠᱩᱱᱟᱹᱢᱤ ᱨᱮ ᱥᱚᱦᱨᱟᱭ, ᱟᱢᱵᱟᱵᱟᱹᱥᱭᱟᱹ ᱨᱮᱫᱚ ᱟᱞᱮ ᱫᱤᱥᱚᱢ ᱥᱮᱫ ᱫᱚ ᱵᱟᱞᱮ ᱥᱚᱦᱨᱟᱭᱚᱜᱼᱟ, ᱠᱩᱱᱟᱹᱢᱤ ᱨᱮ ᱚᱱᱛᱮ ᱫᱚᱞᱮ ᱥᱚᱦᱨᱟᱭᱚᱜᱼᱟ᱾ ᱛᱚ ᱚᱱᱛᱮᱱᱟᱜ ᱥᱚᱦᱨᱟᱭ ᱫᱚ ᱦᱟᱸᱜ ᱪᱮᱫ ᱤᱧ ᱢᱮᱱᱟ ᱠᱤ ᱞᱮᱴ ᱜᱮᱭᱟ, ᱦᱮᱸ ᱥᱮ᱾ ᱟᱨ ᱚᱠᱟ ᱦᱤᱞᱳᱜ ᱱᱟᱦᱟᱜ ᱠᱩᱱᱟᱹᱢᱤ ᱯᱟᱲᱟᱜ ᱠᱟᱱᱟ᱾ ᱛᱚ ᱟᱨ ᱢᱟᱲᱟᱝ ᱟᱜ ᱵᱞᱚᱜ ᱠᱚᱨᱮ ᱯᱟᱞᱮ ᱧᱮᱞ ᱟᱠᱟᱫ ᱜᱮᱭᱟ ᱯᱮ ᱥᱮ, ᱛᱚ ᱵᱟᱹᱧ ᱤᱭᱟᱹ ᱟᱠᱟᱫ, ᱛᱚ ᱪᱟᱞᱟᱣ ᱞᱮᱱ ᱜᱮᱭᱟ, ᱟᱫᱚ ᱩᱱ ᱡᱚᱠᱷᱚᱱ ᱫᱚ ᱵᱟᱹᱧ ᱤᱭᱟᱹ ᱫᱟᱲᱮᱭᱟᱜ ᱠᱟᱱᱟ, ᱦᱮᱸ ᱥᱮ᱾ ᱟᱜᱟᱨ ᱱᱤᱭᱟᱹ ᱥᱟᱞ ᱪᱟᱞᱟᱜ ᱟᱞᱮ ᱱᱟᱦᱟᱜ, ᱮᱱᱠᱷᱟᱱ ᱫᱚ ᱚᱱᱛᱮᱱᱟᱜ ᱵᱞᱚᱜ ᱠᱚᱧ ᱫᱮᱠᱷᱟᱣ ᱟᱯᱮᱭᱟ ᱥᱮ, ᱚᱱᱛᱮ ᱟᱞᱮ ᱫᱤᱥᱚᱢ ᱥᱮᱫ, ᱢᱚᱛᱞᱚᱵ ᱟᱞᱮ ᱫᱤᱥᱚᱢ ᱥᱮᱫ ᱪᱮᱫ ᱞᱮᱠᱟ ᱞᱮ ᱥᱚᱦᱨᱟᱭᱚᱜᱼᱟ, ᱦᱮᱸ ᱥᱮ᱾ ᱛᱚ ᱱᱚᱜᱼᱚ ᱱᱚᱝᱠᱟ᱾ ᱟᱨ ᱱᱮᱜᱼᱮ ᱱᱤᱝᱠᱟᱹ ᱜᱮ ᱟᱞᱮ ᱱᱚᱛᱮᱱᱟᱜ ᱢᱟ ᱥᱚᱦᱨᱟᱭ ᱨᱮᱱᱟᱜ ᱛᱮᱭᱟᱨᱤ ᱠᱚ ᱦᱩᱭᱩᱜ ᱠᱟᱱᱟ᱾ ᱟᱨ ᱟᱯᱮ ᱥᱮᱫ ᱠᱚ ᱪᱮᱫ ᱞᱮᱠᱟ ᱦᱩᱭᱩᱜ ᱠᱟᱱᱟ, ᱦᱮᱸ ᱥᱮ? ᱴᱷᱤᱠ ᱜᱮᱭᱟ, ᱟᱨ ᱱᱚᱛᱮ ᱱᱤᱛᱚᱜ ᱪᱷᱟᱫᱽ ᱥᱮᱫ ᱤᱧ ᱦᱮᱡ ᱟᱠᱟᱱᱟ ᱥᱮ, ᱮᱱᱠᱷᱟᱱ ᱱᱚᱛᱮ ᱨᱮ ᱞᱩᱜᱽᱲᱤ ᱠᱚ ᱱᱤᱛᱚᱜ ᱤᱧ ᱦᱟᱹᱨ ᱛᱚᱨᱟᱭᱟ, ᱦᱮᱸ ᱥᱮ᱾ ᱟᱨ ᱪᱟᱸᱫᱚ ᱦᱚᱸ ᱱᱤᱛᱚᱜ ᱦᱟᱹᱥᱩᱨᱚᱜ ᱠᱟᱱᱟᱭ᱾ ᱟᱨ ᱠᱤᱪᱷᱩ ᱱᱚᱛᱮ ᱫᱚ ᱩᱱᱟᱹᱜ ᱨᱟᱵᱟᱝ ᱫᱚ ᱨᱟᱵᱟᱝ ᱠᱟᱱᱟ, ᱢᱚᱛᱞᱚᱵ ᱢᱤᱰᱤᱭᱟᱢ ᱥᱮᱫ, ᱩᱱᱟᱹᱜ ᱫᱚ ᱵᱟᱭ ᱨᱟᱵᱟᱝ ᱠᱟᱱᱟ, ᱱᱤᱛᱚᱜ ᱦᱟᱞᱠᱟ ᱯᱷᱩᱞᱠᱟ ᱨᱟᱵᱟᱝ ᱠᱟᱱ ᱜᱮᱭᱟ᱾ ᱟᱨ ᱫᱤᱥᱚᱢ ᱥᱮᱫ ᱠᱚᱫᱚ ᱯᱟᱞᱮ ᱫᱚᱢᱮ ᱥᱚᱛᱚᱨᱟ ᱵᱟᱝ ᱠᱟᱱ ᱜᱮᱭᱟ, ᱪᱤᱠᱟᱹᱛᱮ ᱚᱱᱛᱮ ᱫᱚ ᱫᱚᱢᱮ ᱥᱚᱛᱚᱨᱟ ᱵᱟᱝ᱾ ᱛᱚ ᱟᱨ ᱱᱤᱛᱚᱜ ᱪᱮ ᱰᱮᱞᱤ ᱵᱞᱚᱜ ᱦᱚᱸ ᱚᱱᱠᱟ ᱵᱟᱹᱧ ᱠᱚᱨᱟᱣ ᱫᱟᱲᱮᱭᱟᱜ ᱠᱟᱱᱟ, ᱪᱤᱠᱟᱹᱛᱮ ᱚᱲᱟᱜ ᱠᱚᱨᱮ ᱠᱟᱹᱢᱤ ᱠᱚ ᱪᱟᱹᱞᱩᱜ ᱠᱟᱱᱟ ᱥᱮ, ᱛᱚ ᱚᱱᱟ ᱞᱟᱹᱜᱤᱫ᱾ ᱛᱚ ᱯᱷᱤᱨ ᱵᱷᱤ ᱩᱭᱦᱟᱹᱨᱮᱫ ᱜᱤᱭᱟᱹᱧ ᱵᱤᱪ ᱵᱤᱪ ᱠᱚᱨᱮ ᱰᱮᱞᱤ ᱵᱞᱚᱜ ᱠᱚ ᱠᱚᱨᱟᱣ ᱨᱮᱱᱟᱜ᱾ ᱟᱨ ᱟᱥᱟᱭᱮᱫ ᱟᱹᱧ ᱟᱨᱦᱚᱸ ᱱᱟᱯᱟᱭ ᱱᱟᱯᱟᱭ ᱵᱞᱚᱜ ᱠᱚ ᱠᱚᱨᱟᱣ ᱨᱮᱱᱟᱜ᱾ ᱟᱨ ᱢᱤᱫᱴᱤᱡ ᱠᱟᱛᱷᱟ, ᱤᱧᱟᱹᱜ ᱪᱮᱱᱮᱞ ᱡᱟᱦᱟᱸᱭ ᱜᱮᱯᱮ ᱱᱟᱣᱟ ᱜᱮᱭᱟ ᱮᱱᱠᱷᱟᱱ ᱤᱧᱟᱹᱜ ᱪᱮᱱᱮᱞ ᱱᱤᱦᱟᱹᱛ ᱛᱤᱧ ᱯᱮ ᱥᱟᱵᱥᱠᱨᱟᱭᱤᱵᱟ, ᱦᱮᱸ ᱥᱮ᱾ ᱪᱤᱠᱟᱹᱛᱮ ᱢᱟᱲᱟᱝ ᱦᱚᱸ ᱤᱧ ᱞᱟᱹᱭ ᱟᱠᱟᱫ ᱜᱤᱭᱟᱹᱧ ᱠᱤ ᱵᱞᱚᱜ ᱵᱮᱱᱟᱣ ᱥᱚᱢᱚᱭ ᱠᱚᱫᱚ ᱵᱟᱝ ᱦᱟᱛᱟᱜᱼᱟ, ᱞᱮᱠᱤᱱ ᱠᱤᱱᱛᱩ ᱚᱱᱟ ᱮᱰᱤᱴᱤᱝ ᱠᱚᱨᱮ ᱠᱤᱪᱷᱩ ᱥᱚᱢᱚᱭ ᱦᱟᱛᱟᱣᱟ, ᱦᱮᱸ ᱥᱮ᱾ ᱛᱚ ᱵᱞᱚᱜ ᱫᱚ ᱮᱭᱥᱮ ᱮᱭᱥᱮ ᱦᱚᱸ ᱛᱮᱭᱟᱨᱚᱜ ᱜᱮᱭᱟ, ᱦᱮᱸ ᱥᱮ᱾ ᱵᱷᱤᱰᱤᱭᱳ ᱪᱟᱹᱞᱩ ᱠᱟᱜ ᱢᱮ ᱟᱨ ᱟᱢ ᱡᱟᱦᱟᱱᱟᱜ ᱠᱟᱹᱢᱤ ᱡᱟ ᱠᱚᱨᱟᱣ, ᱡᱟᱦᱟᱱᱟᱜ ᱜᱮᱢ ᱤᱭᱟᱹᱭᱟ, ᱛᱚ ᱮᱭᱥᱮ ᱵᱞᱚᱜ ᱫᱚ ᱵᱮᱱᱟᱜ ᱜᱮᱭᱟ᱾ ᱛᱚ ᱵᱮᱥ ᱵᱩᱡᱷᱟᱹᱜᱼᱟ ᱤᱧᱟᱹᱜ ᱪᱮᱱᱮᱞ ᱠᱚᱯᱮ ᱥᱟᱵᱥᱠᱨᱟᱭᱤᱵ ᱠᱷᱟᱱ ᱫᱚ, ᱡᱟᱦᱟᱸᱭ ᱜᱮᱯᱮ ᱱᱟᱣᱟ ᱜᱮ ᱤᱧᱟᱹᱜ ᱪᱮᱱᱮᱞ ᱨᱮ᱾ ᱟᱨ ᱥᱟᱶᱛᱮ ᱚᱱᱟ ᱵᱮᱞ ᱟᱭᱠᱚᱱ ᱦᱚᱸ, ᱵᱚᱴᱚᱱ ᱦᱚᱸ ᱫᱟᱵᱟᱣ ᱛᱚᱨᱟ ᱠᱟᱜ ᱢᱮ, ᱮᱱᱠᱷᱟᱱ ᱡᱚᱵ ᱜᱮ ᱱᱟᱣᱟ ᱱᱟᱣᱟ ᱵᱷᱤᱰᱤᱭᱳ ᱠᱚᱧ ᱟᱯᱞᱳᱰᱟ, ᱮᱱᱠᱷᱟᱱ ᱫᱚ ᱚᱱᱟ ᱟᱯᱮ ᱜᱮ ᱯᱨᱚᱛᱷᱚᱢ ᱯᱮ ᱧᱟᱢᱟ᱾ ᱟᱨ ᱴᱷᱤᱠ ᱜᱮᱭᱟ, ᱛᱚᱵᱮ ᱟᱨ ᱱᱤᱛᱚᱜ ᱪᱮᱫ ᱠᱚᱧ ᱪᱤᱠᱟᱹᱭᱟ? ᱟᱹᱭᱩᱵ ᱵᱞᱚᱜ ᱤᱧ ᱠᱚᱨᱟᱣ ᱫᱟᱲᱮᱭᱟᱜᱼᱟ ᱥᱮ ᱵᱟᱹᱧ ᱠᱚᱨᱟᱣ ᱫᱟᱲᱮᱭᱟᱜᱼᱟ ᱱᱟᱦᱟᱜ, ᱛᱚ ᱧᱮᱞ ᱦᱩᱭᱩᱜᱼᱟ᱾ ᱟᱨ ᱵᱟᱝᱠᱷᱟᱱ ᱱᱟᱦᱟᱜ ᱱᱤᱱᱟᱹᱜ ᱫᱷᱟᱹᱵᱤᱡ ᱜᱮ᱾ ᱟᱨ ᱱᱤᱛᱚᱜ ᱟᱹᱭᱩᱵᱟᱜ ᱵᱷᱤᱭᱩ ᱧᱮᱞ ᱯᱮ, ᱪᱮᱫ ᱞᱮᱠᱟ ᱧᱮᱞᱚᱜ ᱠᱟᱱᱟ, ᱥᱮ ᱫᱮᱠᱷᱟᱣ ᱯᱮ ᱠᱟᱹᱱᱟᱹᱧ᱾ ᱟᱨ ᱤᱧ ᱛᱮᱦᱮᱧ ᱨᱮᱜᱮ ᱫᱮᱠᱷᱟᱣ ᱯᱮ ᱠᱟᱹᱱᱟᱹᱧ, ᱪᱤᱠᱟᱹᱛᱮ ᱜᱟᱯᱟ ᱠᱷᱚᱱᱟᱜ ᱫᱚ ᱦᱟᱸᱜ ᱚᱲᱟᱜ ᱨᱮ ᱵᱟᱹᱧ ᱛᱟᱦᱮᱱᱟ, ᱚᱱᱟ ᱞᱟᱹᱜᱤᱫ ᱠᱟᱹᱴᱤᱡ ᱧᱮᱞ ᱯᱮ᱾ ᱱᱚᱣᱟ ᱫᱚ ᱟᱞᱮ ᱚᱲᱟᱜ ᱨᱮᱱᱟᱜ, ᱦᱮᱸ ᱥᱮ, ᱱᱚᱜᱼᱚᱭ᱾ ᱟᱨ ᱱᱚᱛᱮ ᱠᱚᱫᱚ ᱵᱟᱞᱮ ᱞᱟᱜᱟᱣ ᱟᱠᱟᱫᱼᱟ ᱨᱚᱦᱚᱭ ᱥᱮ, ᱱᱚᱛᱮ ᱠᱚᱫᱚ, ᱱᱚᱛᱮ ᱥᱟᱭᱤᱰ ᱠᱚᱫᱚ, ᱱᱚᱛᱮ ᱠᱚᱫᱚ ᱵᱟᱞᱮ ᱞᱟᱜᱟᱣ ᱟᱠᱟᱫᱼᱟ ᱥᱮ, ᱮᱱᱠᱷᱟᱱ ᱫᱚ ᱟᱨ ᱛᱮᱦᱮᱧ ᱨᱮᱜᱮ ᱯᱩᱨᱟᱹ ᱵᱷᱤᱭᱩ ᱫᱮᱠᱷᱟᱣ ᱟᱯᱮ ᱠᱟᱹᱱᱟᱹᱧ ᱟᱯᱮ ᱠᱮ᱾ ᱟᱨ ᱮᱠᱪᱩᱭᱮᱞᱤ ᱜᱟᱯᱟ ᱫᱚ ᱦᱟᱸᱜ ᱵᱟᱹᱧ ᱛᱟᱦᱮᱱᱟ ᱚᱲᱟᱜ ᱨᱮ, ᱚᱱᱟ ᱞᱟᱹᱜᱤᱫ ᱱᱮᱜᱼᱮ ᱱᱤᱝᱠᱟ ᱥᱮ ᱱᱚᱜᱼᱚᱭ ᱛᱟᱹᱨᱤ᱾ ᱟᱨ ᱱᱚᱛᱮ ᱠᱷᱚᱡ ᱯᱩᱨᱟᱹ, ᱟᱨ ᱫᱮᱞᱟ ᱛᱚᱵᱮ ᱱᱤᱛᱚᱜ ᱪᱷᱟᱫᱽ ᱥᱮᱫ ᱠᱷᱚᱡ ᱫᱮᱠᱷᱟᱣ ᱟᱯᱮᱭᱟᱹᱧ ᱪᱮᱫ ᱞᱮᱠᱟ ᱧᱮᱞᱚᱜ ᱠᱟᱱᱟ ᱥᱮ᱾ ᱟᱨ ᱱᱤᱛᱚᱜ ᱟᱹᱭᱩᱵᱟᱜ ᱵᱷᱤᱭᱩ ᱪᱮᱫ ᱞᱮᱠᱟ ᱧᱮᱞᱚᱜ ᱠᱟᱱᱟ, ᱛᱮᱦᱮᱧ ᱠᱷᱚᱡ ᱜᱮ ᱯᱩᱨᱟᱹ ᱭᱟᱱᱤ ᱠᱤ ᱥᱟᱡᱟᱣ ᱥᱟᱯᱲᱟᱣ ᱦᱩᱭ ᱟᱠᱟᱱᱟ, ᱦᱮᱸ ᱥᱮ᱾ ᱱᱚᱜᱼᱚᱭ ᱜᱚᱴᱟ ᱜᱮ ᱞᱟᱭᱴᱤᱝ ᱠᱚ ᱞᱟᱜᱟᱣ ᱟᱠᱟᱱᱟ᱾ ᱟᱨ ᱱᱚᱣᱟ ᱫᱚ ᱟᱞᱮᱭᱟᱜ ᱪᱷᱟᱫᱽ ᱠᱷᱚᱡᱟᱜ ᱱᱮᱜᱼᱮ ᱱᱤᱝᱠᱟᱹ ᱧᱮᱞᱚᱜᱼᱟ, ᱦᱮᱸ ᱥᱮ᱾ ᱱᱚᱜᱼᱚᱭ ᱛᱚ ᱧᱮᱞ ᱫᱟᱲᱮᱭᱟᱜ ᱠᱟᱱᱟ ᱯᱮ, ᱮᱠᱫᱚᱢ ᱜᱚᱴᱟ ᱜᱮ ᱪᱟᱨᱚ ᱫᱷᱟᱨ᱾